ᱮ ᱯᱟᱱᱚ, ᱯᱟᱱᱚ, ᱤᱧᱟᱹᱜ ᱠᱟᱛᱷᱟ ᱠᱟᱹᱴᱤᱡ ᱟᱸᱡᱚᱢ ᱞᱮᱢ, ᱪᱮᱫᱟᱜ ᱵᱟᱢ ᱟᱸᱡᱚᱢᱮᱜᱼᱟ? ᱪᱮᱫ ᱠᱟᱛᱷᱟᱧ ᱟᱸᱡᱚᱢᱟ ᱢᱟᱥᱮ ᱞᱟᱹᱭ ᱢᱮ? ᱟᱢ ᱫᱚ ᱠᱟᱹᱴᱤᱡ ᱞᱟᱡᱟᱣ ᱦᱚᱸ ᱵᱟᱢ ᱵᱩᱡᱷᱟᱹᱜᱼᱟ? ᱜᱚᱴᱟ ᱦᱟᱴ ᱵᱟᱡᱟᱨ, ᱟᱹᱛᱩ ᱵᱟᱡᱟᱨ ᱜᱚᱴᱟᱢ ᱯᱟᱸᱡᱟ ᱵᱟᱲᱟᱧ ᱠᱟᱱᱟ, ᱛᱤᱱᱟᱹᱜ ᱤᱧ ᱮᱜᱮᱨᱮᱫ ᱢᱮᱭᱟ, ᱮᱱ ᱨᱮᱦᱚᱸ ᱪᱮᱫ ᱟᱢ ᱫᱚ ᱠᱟᱹᱴᱤᱡ ᱦᱩᱸᱥ ᱦᱚᱸ ᱵᱟᱝ ᱵᱚᱞᱚᱣᱟᱢ ᱠᱟᱱᱟ ᱥᱮ ᱪᱮᱫ? ᱮ ᱯᱟᱱᱚ, ᱤᱧ ᱫᱚ ᱡᱟᱦᱟᱸ ᱛᱤᱱᱟᱹᱜ ᱮᱢ ᱮᱜᱮᱨᱤᱧ ᱨᱮᱦᱚᱸ ᱤᱧ ᱫᱚ ᱟᱢ ᱵᱟᱝᱠᱷᱟᱱ ᱵᱟᱹᱧ ᱛᱟᱦᱮᱸ ᱫᱟᱲᱮᱭᱟᱜᱼᱟ᱾ ᱧᱮᱞ ᱢᱮ ᱰᱩᱰᱠᱩ, ᱚᱱᱟ ᱯᱷᱟᱞᱛᱩ ᱠᱟᱛᱷᱟ ᱤᱧ ᱟᱞᱚᱢ ᱞᱟᱹᱭᱟᱹᱧᱟ, ᱵᱩᱡᱷᱟᱹᱣ ᱠᱮᱜ ᱟᱢ ᱥᱮ? ᱮᱲᱮ ᱠᱟᱛᱷᱟ ᱞᱟᱹᱭ ᱨᱮᱭᱟᱜ ᱦᱚᱸ ᱢᱤᱫᱴᱤᱡ ᱥᱤᱢᱟᱹ ᱛᱟᱦᱮᱱᱟ᱾ ᱟᱢ ᱢᱟ ᱤᱧ ᱵᱟᱹᱜᱤ ᱠᱟᱛᱮ ᱢᱟ ᱮᱴᱟᱜ ᱠᱩᱲᱤᱢ ᱵᱟᱯᱞᱟᱭᱮᱱᱟ, ᱱᱤᱛᱚᱜ ᱮᱢ ᱢᱤᱛᱟᱹᱧ ᱠᱟᱱᱟ ᱟᱢ ᱵᱮᱜᱚᱨ ᱵᱟᱹᱧ ᱛᱟᱦᱮᱸ ᱫᱟᱲᱮᱭᱟᱜ ᱠᱟᱱᱟ᱾ ᱮ ᱯᱟᱱᱚ, ᱡᱩᱣᱟᱹᱱ ᱡᱟᱞᱟ ᱛᱮᱜᱮ ᱵᱟᱯᱞᱟ ᱜᱮᱥᱮᱧ ᱵᱟᱯᱞᱟ ᱜᱚᱫ ᱮᱱᱟ, ᱩᱱ ᱡᱚᱦᱚᱜ ᱟᱢᱟᱜ ᱫᱩᱞᱟᱹᱲ ᱵᱟᱹᱧ ᱴᱷᱤᱠᱟᱹ ᱫᱟᱲᱮᱭᱟᱜ ᱠᱟᱱ ᱛᱟᱦᱮᱸᱫ᱾ ᱱᱤᱛᱤᱧ ᱴᱷᱤᱠᱟᱹᱭᱮᱜᱼᱟ, ᱱᱤᱛᱤᱧ ᱴᱷᱤᱠᱟᱹᱭᱮᱜᱼᱟ ᱯᱟᱱᱚ, ᱟᱢ ᱤᱧ ᱛᱤᱱᱟᱹᱜ ᱮᱢ ᱫᱩᱞᱟᱹᱲᱤᱧ ᱛᱟᱦᱮᱸᱫ᱾ ᱮᱱᱟ ᱱᱩᱭ ᱦᱮᱨᱮᱞ ᱫᱚ ᱯᱟᱜᱽᱞᱟ ᱥᱮᱛᱟ ᱠᱚ ᱜᱮᱨ ᱟᱠᱟᱫᱮᱭᱟ ᱥᱮ ᱪᱮᱫ? ᱡᱟᱦᱟᱸ ᱛᱤᱱᱟᱹᱜ ᱤᱧ ᱵᱩᱡᱷᱟᱹᱣ ᱠᱟᱱ ᱨᱮᱦᱚᱸ ᱵᱩᱡᱷᱟᱹᱣ ᱜᱮ ᱵᱟᱭ ᱵᱩᱡᱷᱟᱹᱣᱮᱜᱼᱟ᱾ ᱦᱟᱯᱮ, ᱱᱩᱭ ᱫᱚ ᱟᱹᱜᱤᱞ ᱜᱮᱭᱟᱱ ᱱᱤᱦᱟᱹᱛᱤ ᱮᱢ ᱦᱩᱭᱩᱜᱼᱟ᱾ ᱟᱡ ᱵᱟᱹᱦᱩ ᱥᱟᱞᱟᱜ ᱤᱧ ᱱᱮᱭᱟᱣ ᱦᱚᱪᱚᱭᱮᱭᱟ, ᱛᱚᱵᱮ ᱟᱱᱟᱭ ᱴᱷᱤᱠᱟᱹᱭᱤᱧᱟ ᱠᱩᱲᱤᱧ ᱚᱠᱟ ᱞᱮᱠᱟᱱᱟ ᱢᱮᱱᱛᱮ᱾ ᱮ ᱯᱟᱱᱚ, ᱪᱮᱫ ᱱᱚᱝᱠᱟ ᱫᱚᱢ ᱩᱭᱦᱟᱹᱨᱚᱜ ᱠᱟᱱᱟ? ᱪᱮᱫ ᱦᱚᱸ ᱵᱟᱝᱟ, ᱟᱢᱟᱜ ᱠᱟᱛᱷᱟ ᱜᱤᱧ ᱩᱭᱦᱟᱹᱨᱮᱫ ᱛᱟᱦᱮᱱ᱾ ᱢᱟᱱᱮ ᱪᱮᱫ ᱦᱮᱸ? ᱤᱧ ᱟᱢᱟᱜ ᱠᱟᱛᱷᱟ ᱨᱮ ᱨᱮᱵᱮᱱ ᱢᱤᱱᱟᱹᱧᱟ? ᱨᱮᱵᱮᱱ ᱢᱮᱱᱟᱜ ᱢᱮᱭᱟ ᱛᱚ? ᱟᱢ ᱥᱟᱞᱟᱜ ᱫᱚᱥᱨᱟᱧ ᱫᱩᱞᱟᱹᱲ ᱨᱩᱣᱟᱹᱲᱟ᱾ ᱦᱮᱸ᱾ ᱢᱮᱱᱠᱷᱟᱱ ᱱᱚᱝᱠᱟ ᱟᱦᱨᱮ ᱵᱟᱦᱨᱮ ᱫᱚ ᱵᱟᱝ ᱜᱮ᱾ ᱟᱯᱮ ᱚᱲᱟᱜ ᱤᱧ ᱪᱟᱞᱟᱜᱼᱟ ᱟᱨ ᱵᱟᱥᱟ ᱦᱟᱛᱮ ᱞᱟᱝ ᱫᱩᱞᱟᱹᱲᱟ᱾ ᱮ ᱯᱟᱱᱚ, ᱟᱞᱮ ᱚᱲᱟᱜ ᱨᱮᱫᱚ ᱵᱟᱝᱟ, ᱟᱞᱮ ᱚᱲᱟᱜ ᱨᱮᱫᱚ ᱵᱟᱝᱟ᱾ ᱟᱫᱚ? ᱢᱤᱫᱴᱮᱱ ᱞᱟᱝ ᱠᱟᱹᱢᱤᱭᱟ, ᱤᱧ ᱠᱩᱢᱟᱹᱝ ᱛᱟᱠᱚ ᱚᱲᱟᱜ ᱞᱟᱝ ᱪᱟᱞᱟᱜᱼᱟ᱾ ᱤᱧ ᱠᱩᱢᱟᱹᱝ ᱫᱚ ᱮᱠᱞᱟ ᱜᱮ ᱛᱟᱦᱮᱱ ᱠᱟᱱᱟᱭ, ᱩᱱᱤ ᱤᱧ ᱠᱩᱢᱟᱹᱝ ᱛᱟᱠᱚ ᱚᱲᱟᱜ ᱨᱮᱜᱮ ᱮᱠᱞᱟᱭ ᱛᱟᱦᱮᱱ ᱠᱟᱱᱟ, ᱚᱸᱰᱮ ᱜᱮ ᱯᱩᱨᱟᱹ ᱵᱟᱥᱟ ᱦᱟᱛᱮ ᱞᱟᱝ ᱫᱩᱞᱟᱹᱲᱟ᱾ ᱪᱮᱫ ᱮᱢ ᱞᱟᱹᱭ ᱠᱮᱜᱼᱟ ᱟᱢ ᱠᱩᱢᱟᱹᱝ ᱛᱟᱠᱚ ᱚᱲᱟᱜ? ᱟᱯᱮ ᱚᱲᱟᱜ ᱫᱚ ᱪᱮᱫᱟᱜ ᱵᱟᱞᱟᱝ ᱪᱟᱞᱟᱜ ᱛᱮ? ᱮ ᱯᱟᱱᱚ, ᱟᱞᱮ ᱚᱲᱟᱜ ᱨᱮᱫᱚ ᱤᱧ ᱵᱟᱹᱦᱩ ᱢᱮᱱᱟᱭ ᱫᱚ, ᱤᱧ ᱵᱟᱹᱦᱩ ᱱᱟᱦᱟᱜ ᱰᱤᱥᱴᱟᱵ ᱞᱟᱝᱟ᱾ ᱟᱪᱪᱷᱟ, ᱴᱷᱤᱠ ᱜᱮᱭᱟ ᱛᱚᱵᱮ, ᱜᱟᱯᱟ ᱱᱟᱦᱟᱜ ᱤᱧ ᱪᱟᱞᱟᱜᱼᱟ, ᱦᱳᱭ᱾ ᱜᱟᱯᱟᱢ ᱦᱤᱡᱩᱜᱼᱟ? ᱤᱭᱟ, ᱱᱩᱭ ᱯᱟᱱᱚ ᱢᱟ ᱟᱹᱰᱤ ᱞᱚᱜᱚᱱᱮ ᱨᱮᱵᱮᱱ ᱮᱱ ᱫᱮᱭᱟ᱾ ᱵᱟᱹᱧ ᱵᱷᱟᱹᱵᱤ ᱞᱮᱜᱼᱟ ᱩᱱ ᱞᱚᱜᱚᱱᱮ ᱜᱟᱱ ᱨᱩᱣᱟᱹᱲᱚᱜᱼᱟ ᱢᱮᱱᱛᱮ᱾ ᱠᱟᱛᱷᱟ ᱨᱮᱜᱮ ᱠᱚ ᱢᱮᱱᱟ, ᱜᱤᱫᱽᱨᱟᱹ ᱛᱤᱱᱨᱮ ᱡᱟᱹᱨᱤᱭᱟᱭ, ᱮᱸᱰᱮᱱᱟ ᱫᱟᱠᱟ ᱠᱚ ᱮᱢᱟᱭᱟ᱾ ᱴᱷᱤᱠ ᱚᱱᱠᱟ ᱜᱮ ᱠᱚᱲᱟ ᱦᱚᱯᱚᱱ ᱦᱚᱸ ᱡᱩᱫᱤ ᱠᱩᱲᱤ ᱴᱷᱮᱱᱮᱢ ᱧᱮᱨᱮᱫ ᱧᱮᱨᱮᱫᱚᱜᱼᱟ, ᱮᱱᱠᱷᱟᱱ ᱫᱚᱠᱚ ᱜᱟᱱ ᱨᱩᱣᱟᱹᱲᱚᱜᱼᱟ᱾ ᱴᱷᱤᱠ ᱜᱮᱭᱟ, ᱜᱟᱯᱟ ᱥᱮᱴᱮᱨ ᱛᱮ ᱥᱮᱴᱮᱨᱚᱜ ᱢᱟ ᱯᱟᱱᱚ, ᱯᱩᱨᱟᱹ ᱟᱹᱰᱤ ᱩᱛᱟᱹ ᱦᱩᱞᱤ ᱱᱟᱦᱟᱜ ᱞᱤᱧ ᱫᱩᱞᱟᱹᱲᱟᱭᱟ᱾ ᱤ ᱦᱟᱹᱠᱩ ᱢᱟ, ᱚᱠᱟ ᱥᱮᱱᱮᱢ ᱪᱟᱞᱟᱜ ᱞᱟᱹᱜᱤᱫ ᱥᱮ? ᱭᱟ, ᱰᱩᱰᱠᱩ ᱢᱟ ᱟᱹᱰᱤ ᱴᱟᱴᱠᱟ ᱜᱮᱢ ᱦᱮᱡ ᱮᱱ ᱫᱚ᱾ ᱭᱟ, ᱤᱧ ᱫᱚ ᱚᱠᱟᱛᱮᱧ ᱪᱟᱞᱟᱜᱼᱟ? ᱵᱟᱹᱫᱽ ᱥᱮᱱ ᱜᱤᱧ ᱫᱟᱬᱟ ᱵᱟᱲᱟ ᱟᱹᱜᱩᱭᱟ, ᱟᱫᱚ ᱱᱤᱛᱚᱜ ᱮᱠᱞᱟ ᱦᱚᱲ ᱟᱫᱚ ᱪᱮᱫ ᱮᱢ ᱪᱤᱠᱟᱹᱭᱟ? ᱚ ᱦᱚ᱾ ᱭᱟ, ᱟᱢ ᱚᱠᱟᱛᱮᱢ ᱦᱮᱡ ᱮᱱᱟ ᱟᱹᱰᱤ ᱴᱟᱴᱠᱟ ᱜᱮ? ᱭᱟ, ᱦᱳᱭ, ᱱᱚᱝᱠᱟ ᱜᱤᱧ ᱦᱮᱡ ᱟᱠᱟᱱᱟ᱾ ᱟᱫᱚ ᱭᱟ, ᱠᱩᱢᱟᱹᱝ ᱚᱲᱟᱜ ᱦᱚᱸ ᱵᱟᱹᱧ ᱦᱤᱡᱩᱜᱼᱟ ᱥᱮ? ᱚ ᱦᱚ, ᱭᱟ, ᱦᱳᱭ, ᱦᱮᱡ ᱫᱚᱢ ᱦᱤᱡᱩᱜ ᱜᱮᱭᱟ, ᱚᱱᱟ ᱫᱚ ᱵᱟᱹᱧ ᱞᱟᱹᱭᱟ᱾ ᱟᱨ ᱢᱟᱹᱴᱠᱩ ᱢᱟ ᱵᱟᱹᱱᱩᱜ ᱭᱟ, ᱵᱟᱭ ᱠᱩᱢᱟᱹᱝ? ᱭᱟ, ᱦᱳᱭ, ᱵᱟᱹᱱᱩᱜ ᱭᱟ, ᱟᱫᱚᱢ ᱪᱤᱠᱟᱹ ᱠᱮᱭᱟ ᱥᱮ? ᱭᱟ, ᱵᱟᱝᱟ, ᱪᱤᱠᱟᱹ ᱫᱚ ᱵᱟᱹᱧ ᱪᱤᱠᱟᱹᱭᱟ, ᱱᱚᱝᱠᱟ ᱜᱤᱧ ᱠᱩᱞᱤ ᱠᱮᱫ ᱢᱮᱭᱟ᱾ ᱭᱟ, ᱩᱱᱤ ᱫᱚ ᱦᱟᱱᱮ ᱪᱟᱞᱟᱣ ᱟᱠᱟᱱ ᱫᱚ ᱵᱟᱦᱨᱮ ᱫᱤᱥᱚᱢ, ᱟᱹᱣᱨᱤ ᱨᱩᱣᱟᱹᱲ ᱦᱤᱡᱩᱜᱼᱟ ᱩᱱᱤ ᱫᱚ᱾ ᱚ ᱦᱚ, ᱵᱟᱦᱨᱮ ᱫᱤᱥᱚᱢ ᱠᱟᱹᱢᱤ ᱪᱟᱞᱟᱣ ᱟᱠᱟᱱᱟ᱾ ᱦᱳᱭ, ᱦᱳᱭ, ᱦᱳᱭ᱾ ᱦᱳᱭ, ᱦᱳᱭ᱾ ᱟᱫᱚ ᱟᱹᱣᱨᱤ ᱦᱤᱡᱩᱜᱼᱟ᱾ ᱟᱪᱪᱷᱟ, ᱭᱟ ᱠᱩᱢᱟᱹᱝ᱾ ᱦᱮᱸ᱾ ᱟᱨ ᱨᱩᱢ ᱠᱚ ᱴᱷᱤᱠ ᱜᱮᱭᱟ ᱥᱮ ᱵᱟᱝ? ᱭᱟ, ᱨᱩᱢ ᱠᱚ ᱴᱷᱤᱠ ᱜᱮᱭᱟ, ᱪᱤᱠᱟᱹᱭᱮᱱᱟ ᱟᱫᱚ, ᱪᱤᱠᱟᱹᱭᱟᱢ ᱨᱩᱢ ᱫᱚ? ᱭᱟ, ᱨᱩᱢ ᱵᱟ? ᱦᱳᱭ᱾ ᱭᱟ, ᱪᱤᱠᱟᱹ ᱫᱚ ᱵᱟᱝᱟ, ᱢᱤᱫᱴᱟᱝ ᱜᱟᱛᱮ ᱠᱩᱲᱤ ᱦᱤᱡᱩᱜ ᱞᱟᱹᱜᱤᱫ᱾ ᱭᱟ, ᱜᱟᱛᱮ ᱠᱩᱲᱤ ᱦᱤᱡᱩᱜᱼᱟ? ᱭᱟ, ᱟᱢ ᱢᱟᱢ ᱵᱟᱯᱞᱟ ᱟᱠᱟᱱ ᱛᱟᱵᱚᱱ ᱫᱚ᱾ ᱭᱟ, ᱤᱧ ᱜᱮᱥᱮᱧ ᱵᱟᱯᱞᱟ ᱟᱠᱟᱱᱟ᱾ ᱦᱮᱸ᱾ ᱭᱟ, ᱩᱱᱤ ᱜᱟᱛᱮ ᱠᱩᱲᱤ ᱦᱤᱡᱩᱜᱼᱟ, ᱱᱚᱰᱮ ᱵᱟᱨᱥᱤᱧ ᱜᱟᱱᱮ ᱛᱟᱦᱮᱱᱟ ᱞᱟᱹᱭ ᱠᱟᱜᱼᱟᱭ᱾ ᱚ, ᱵᱟᱨᱥᱤᱧ ᱜᱟᱱᱮ ᱛᱟᱦᱮᱱᱟ? ᱦᱳᱭ᱾ ᱩᱱᱤ ᱞᱟᱹᱜᱤᱫ ᱨᱩᱢ ᱮᱢ ᱪᱤᱱᱛᱟᱹᱜ ᱠᱟᱱᱟ? ᱩᱱᱤ ᱞᱟᱹᱜᱤᱫ ᱨᱩᱢ, ᱦᱳᱭ᱾ ᱟᱨ ᱭᱟ, ᱦᱳᱭ, ᱨᱩᱢ ᱠᱚᱫᱚ ᱢᱮᱱᱟᱜ ᱜᱮᱭᱟ᱾ ᱢᱮᱱᱟᱜ ᱜᱮᱭᱟ? ᱦᱳᱭ᱾ ᱟᱨ ᱠᱚ ᱢᱮᱱ ᱪᱮᱫ ᱢᱟᱥᱮ? ᱦᱮᱸ᱾ ᱟᱨ ᱱᱚᱰᱮ ᱚᱱᱠᱟ ᱠᱚᱲᱟ ᱠᱚ ᱵᱟᱠᱚ ᱦᱮᱡ ᱥᱮᱱ ᱵᱟᱲᱟᱜᱼᱟ, ᱦᱮᱸ? ᱭᱟ, ᱠᱚᱲᱟ ᱠᱚᱫᱚ ᱵᱟᱠᱚ ᱦᱤᱡᱩᱜᱼᱟ, ᱤᱧ ᱫᱚ ᱪᱤᱞᱤ ᱠᱚᱲᱟ ᱜᱟᱛᱮᱧᱟ, ᱤᱧ ᱫᱚ ᱰᱟᱺᱜᱩᱣᱟᱹ ᱠᱚᱲᱟ ᱠᱚ᱾ ᱤᱧ ᱵᱟᱲᱟᱭ ᱜᱮᱭᱟᱢ, ᱟᱢ ᱦᱚᱸ ᱛᱚᱢᱮ ᱜᱚᱡ ᱵᱟᱹᱜᱤᱭᱟᱫᱤᱧ ᱠᱟᱱᱟ᱾ ᱴᱷᱤᱠ, ᱴᱷᱤᱠ᱾ ᱢᱟᱹᱴᱠᱩ ᱦᱩᱱᱟᱹᱝ ᱮ ᱛᱟᱦᱮᱸ ᱞᱮᱱᱠᱷᱟᱱ ᱫᱚ ᱯᱟᱞᱮᱱ ᱠᱚᱲᱟ ᱠᱚᱠᱚ ᱦᱮᱡ ᱵᱟᱲᱟ ᱠᱚᱜᱼᱟ᱾ ᱦᱮᱡ ᱠᱚᱜᱼᱟ᱾ ᱱᱚᱣᱟ ᱚᱲᱟᱜ ᱫᱚ ᱮᱠᱞᱟ ᱜᱮᱭᱟ᱾ ᱮᱠᱞᱟ ᱜᱮᱭᱟ? ᱦᱳᱭ, ᱮᱠᱞᱟ ᱜᱮ᱾ ᱟᱪᱪᱷᱟ, ᱴᱷᱤᱠ ᱜᱮᱭᱟ ᱛᱚᱵᱮ ᱠᱩᱢᱟᱹᱝ, ᱚᱠᱟ ᱥᱮᱱ ᱱᱟᱜ ᱮᱢ ᱪᱟᱞᱟᱜ ᱠᱟᱱᱟ? ᱤᱧ ᱠᱟᱹᱴᱤᱡ ᱚᱱᱟ ᱨᱩᱢᱤᱧ ᱧᱮᱞ ᱞᱮᱜᱮ᱾ ᱟᱹᱰᱤ ᱫᱤᱱ ᱠᱷᱚᱱ ᱵᱟᱝ ᱤᱭᱟᱹ ᱠᱟᱱᱟ, ᱢᱟᱱᱮ ᱫᱚ ᱡᱚᱸᱫᱽᱨᱟ ᱵᱟᱲᱟ ᱟᱠᱟᱱ ᱜᱮᱭᱟ ᱯᱟᱞᱮᱱ, ᱦᱟᱯᱮᱧ ᱥᱟᱯᱷᱟ ᱞᱮᱜᱮ, ᱦᱮᱸ? ᱟᱪᱪᱷᱟ, ᱢᱟ᱾ ᱜᱟᱛᱮ ᱠᱩᱲᱤ ᱦᱤᱡᱩᱜᱼᱟ, ᱨᱩᱢᱮ ᱫᱚᱨᱠᱟᱨᱟᱜ ᱠᱟᱱᱟ, ᱤᱧ ᱚᱠᱟ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱨᱩᱢᱮ ᱥᱟᱯᱷᱟᱭᱟ᱾ ᱭᱟ, ᱦᱮᱡ ᱟᱛᱮ ᱥᱟᱯᱷᱟ ᱞᱮᱠᱷᱟᱱ ᱵᱟᱝ ᱜᱟᱱ ᱠᱚᱜᱼᱟ? ᱦᱳ, ᱡᱟᱦᱟᱸ ᱠᱟᱱ ᱜᱮ, ᱠᱩᱢᱟᱹᱝ ᱠᱟᱲᱟ ᱠᱟᱛᱷᱟ᱾ ᱭᱟ, ᱱᱩᱭ ᱯᱟᱱᱚ ᱫᱚ ᱛᱤᱱ ᱜᱷᱟᱹᱲᱤᱡ ᱤᱧ ᱛᱟᱺᱜᱤᱭᱮᱭᱟ? ᱢᱟᱱᱮ, ᱟᱡ ᱮ ᱦᱤᱡᱩᱜ ᱠᱷᱟᱹᱛᱤᱨ ᱯᱩᱨᱟᱹ ᱨᱩᱢ ᱠᱚᱧ ᱥᱟᱯᱷᱟ ᱠᱮᱜᱼᱟ, ᱟᱨ ᱵᱟᱹᱠᱤ ᱛᱟᱦᱮᱸᱭᱮᱱᱟ ᱥᱮᱱᱴ᱾ ᱥᱮᱱᱴ ᱦᱩᱱᱟᱹᱝ ᱤᱧ ᱟᱹᱜᱩ ᱛᱚᱨᱟ ᱞᱮᱠᱷᱟᱱ ᱦᱩᱱᱟᱹᱝ ᱚᱱᱟ ᱠᱚᱧ ᱥᱯᱨᱮ ᱠᱮᱭᱟ ᱦᱩᱱᱟᱹᱝ᱾ ᱟᱹᱰᱤ ᱨᱳᱢᱟᱱᱴᱤᱠ ᱧᱚᱜ ᱦᱩᱭ ᱠᱚᱜᱼᱟ᱾ ᱛᱤᱱ ᱜᱷᱟᱹᱲᱤᱡ ᱛᱟᱺᱜᱤ ᱦᱩᱭᱩᱜᱼᱟ ᱭᱟ? ᱟᱪᱪᱷᱟ, ᱛᱟᱲᱟᱢ ᱛᱟᱲᱟᱢ ᱛᱮ ᱩᱱᱟᱹᱜ ᱡᱷᱟᱹᱞ ᱞᱟᱝ ᱦᱮᱡ ᱮᱱᱟ, ᱟᱢ ᱫᱚ ᱚᱠᱟᱛᱮᱢ ᱤᱫᱤᱭᱮᱫ ᱞᱟᱝᱟ? ᱤᱧ ᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢ ᱫᱚ ᱪᱮᱫ ᱦᱚᱸ ᱟᱞᱚᱢ ᱴᱮᱱᱥᱚᱱᱚᱜᱼᱟ ᱥᱮ, ᱢᱟᱱᱮ ᱱᱚᱝᱠᱟᱱ ᱡᱟᱭᱜᱟ ᱛᱮᱧ ᱤᱫᱤᱭᱮᱫ ᱢᱮᱭᱟ, ᱩᱱᱟᱹᱝ ᱥᱮᱯᱴᱤ ᱡᱟᱭᱜᱟ, ᱚᱭᱚ ᱨᱩᱢ ᱨᱮᱦᱚᱸ ᱚᱱᱠᱟ ᱥᱮᱯᱴᱤ ᱫᱚ ᱵᱟᱢ ᱧᱟᱢᱟ, ᱵᱩᱡᱷᱟᱹᱣ ᱥᱮ? ᱭᱟ, ᱚᱱᱟ ᱢᱟ ᱴᱷᱤᱠ ᱜᱮᱭᱟ ᱫᱚ, ᱢᱮᱱᱠᱷᱟᱱ ᱚᱠᱚᱭ ᱚᱲᱟᱜ ᱠᱟᱱᱟ, ᱪᱮᱫ ᱚᱲᱟᱜ ᱠᱟᱱᱟ, ᱚᱠᱟᱨᱮᱢ ᱤᱫᱤᱭᱮᱫ ᱞᱟᱝᱟ, ᱩᱱᱠᱩ ᱡᱩᱫᱤ ᱠᱚ ᱵᱟᱰᱟᱭ ᱞᱮᱠᱷᱟᱱ ᱥᱟᱞᱟ ᱟᱞᱟᱝ ᱫᱚᱠᱚ ᱫᱟᱞ ᱫᱟᱞ ᱛᱮᱠᱚ ᱫᱟᱞ ᱚᱰᱚᱠ ᱞᱟᱝᱟ᱾ ᱪᱮᱫ ᱦᱚᱸ ᱵᱟᱭ ᱦᱩᱭᱩᱜᱼᱟ, ᱟᱞᱟᱝ ᱪᱚᱞᱚ ᱞᱟᱝ᱾ ᱪᱚᱞᱚ ᱞᱟᱝ᱾ ᱭᱟ, ᱯᱟᱱᱩᱣᱟᱜ ᱵᱚᱦᱚᱜ ᱠᱚᱫᱚ ᱠᱷᱟᱨᱟᱯ ᱟᱠᱟᱱᱟ ᱥᱮ ᱪᱮᱫ? ᱭᱟ, ᱟᱡ ᱫᱚᱦᱲᱟᱭ ᱟᱹᱜᱩ ᱛᱚᱨᱟᱭ ᱠᱟᱱᱟ᱾ ᱭᱟ, ᱱᱩᱭ ᱫᱚ ᱟᱹᱞᱤᱧᱟᱜ ᱠᱟᱛᱷᱟ ᱠᱚᱫᱚᱭ ᱞᱟᱹᱭ ᱠᱟᱜ ᱠᱚᱣᱟ ᱥᱮ ᱪᱮᱫ? ᱦᱟᱯᱮ, ᱦᱟᱯᱮ, ᱦᱮᱡ ᱥᱮᱴᱮᱨ ᱦᱚᱪᱚᱣᱟᱠᱤᱱ ᱢᱮ᱾ ᱟᱢ ᱫᱚ ᱟᱹᱞᱤᱧ ᱜᱮᱢ ᱛᱟᱺᱜᱤ ᱠᱟᱜ ᱞᱤᱧᱟ ᱥᱮ? ᱤᱧ ᱫᱚ ᱞᱟᱹᱭᱟ ᱟᱢ ᱫᱚ ᱵᱟᱢ ᱥᱮᱴᱮᱨ ᱟᱠᱟᱱᱟ᱾ ᱮ ᱯᱟᱱᱚ, ᱦᱮᱡ ᱞᱮᱱ ᱢᱮᱥᱮ, ᱦᱮᱡ ᱞᱮᱱ ᱢᱮ᱾ ᱪᱮᱫ? ᱟᱪᱪᱷᱟ, ᱟᱞᱟᱝᱟᱜ ᱠᱟᱛᱷᱟ ᱫᱚ ᱟᱯᱮ ᱚᱲᱟᱜ ᱨᱮᱢ ᱞᱟᱹᱭ ᱠᱟᱜ ᱠᱚᱣᱟ? ᱢᱟᱱᱮ? ᱢᱟᱱᱮ, ᱟᱫᱚ ᱟᱢ ᱫᱚ ᱪᱮᱫᱟᱜ ᱮᱢ ᱟᱹᱜᱩ ᱛᱚᱨᱟ ᱟᱠᱟᱫᱮᱭᱟ? ᱩᱯᱷ, ᱪᱤᱞᱤ ᱤᱧ ᱫᱚ ᱟᱢ ᱞᱮᱠᱟ ᱵᱚᱠᱟᱢ ᱧᱟᱢ ᱟᱠᱟᱫᱤᱧᱟ? ᱟᱞᱮ ᱚᱲᱟᱜ ᱨᱮ ᱟᱞᱟᱝᱟᱜ ᱠᱟᱛᱷᱟᱧ ᱞᱟᱹᱭ ᱟᱠᱚᱣᱟ ᱵᱟ? ᱟᱫᱚ, ᱦᱮᱸ? ᱟᱫᱚ ᱛᱚᱵᱮ ᱱᱩᱭ ᱫᱚ ᱚᱠᱚᱭ ᱠᱟᱱᱟ? ᱱᱩᱭ ᱫᱚ ᱤᱧᱤᱡ ᱞᱚᱵᱷᱚᱨ ᱠᱟᱱᱟ᱾ ᱟᱢᱤᱡ ᱞᱚᱵᱷᱚᱨ? ᱦᱳᱭ᱾ ᱛᱚᱵᱮ ᱤᱧ ᱫᱚ ᱪᱤᱞᱤ? ᱛᱷᱤᱨ ᱠᱚᱜ ᱢᱮ, ᱪᱩᱯᱪᱟᱯ, ᱪᱮᱫ ᱦᱚᱸ ᱟᱞᱚᱢ ᱨᱚᱲᱟ᱾ ᱡᱩᱫᱤ ᱡᱟᱦᱟᱱᱟᱜ ᱮᱢ ᱨᱚᱲ ᱠᱟᱜ ᱠᱷᱟᱱ, ᱯᱩᱨᱟᱹᱧ ᱵᱷᱟᱭᱨᱟᱞ ᱜᱚᱫ ᱠᱟᱢᱟ, ᱵᱟᱲᱟᱭᱟᱢ ᱥᱮ? ᱟᱸᱡᱚᱢ ᱢᱮ, ᱤᱧ ᱪᱮᱫ ᱤᱧ ᱞᱟᱹᱭᱮᱜᱼᱟ᱾ ᱟᱹᱞᱤᱧ ᱡᱟᱦᱟᱸ ᱛᱤᱱ ᱵᱷᱳᱨ ᱱᱚᱰᱮ ᱞᱤᱧ ᱛᱟᱦᱮᱱᱟ, ᱡᱟᱦᱟᱸ ᱛᱤᱥ ᱫᱤᱱ ᱵᱷᱳᱨ, ᱩᱱ ᱵᱷᱳᱨ ᱟᱢ ᱟᱹᱞᱤᱧᱤᱡ ᱥᱤᱠᱩᱨᱤᱴᱤ ᱞᱮᱠᱟ ᱛᱟᱦᱮᱸ ᱦᱩᱭ ᱟᱢᱟ᱾ ᱟᱨ ᱡᱩᱫᱤ ᱵᱟᱢ ᱛᱟᱦᱮᱸ ᱠᱟᱱ ᱠᱷᱟᱱ, ᱟᱢ ᱵᱟᱹᱦᱩ ᱴᱷᱮᱱ ᱰᱟᱭᱨᱮᱠᱴ ᱠᱟᱛᱷᱟ ᱥᱮᱴᱮᱨᱚᱜᱼᱟ᱾ ᱪᱮᱫ ᱞᱮᱠᱟᱢ ᱵᱩᱡᱷᱟᱹᱣᱮᱫᱼᱟ? ᱟᱹᱰᱤ ᱡᱟᱞᱟ ᱨᱮᱭᱟᱧ ᱯᱟᱲᱟᱣᱮᱱ ᱫᱚ᱾ ᱤᱧ ᱫᱩᱧ ᱵᱷᱟᱹᱵᱤᱭᱮᱫ ᱛᱟᱦᱮᱱ ᱱᱟᱜ ᱤᱧᱟᱹᱜ ᱠᱟᱛᱷᱟ ᱛᱮ ᱩᱰᱤ ᱞᱚᱜᱚᱱᱮ ᱨᱮᱵᱮᱱ ᱮᱱ ᱫᱚ᱾ ᱨᱮᱵᱮᱱ ᱨᱮᱱᱟᱜ ᱠᱟᱨᱚᱱ ᱫᱚ ᱪᱮᱫ ᱱᱚᱣᱟ ᱜᱮ ᱛᱟᱦᱮᱸ ᱠᱟᱱᱟ? ᱦᱳᱭ ᱛᱚᱵᱮ ᱯᱟᱱᱚ᱾ ᱪᱚᱞᱚ᱾ ᱟᱢ ᱱᱚᱜᱼᱚᱭ ᱨᱩᱢ ᱫᱚᱞᱮ᱾ ᱮᱭᱟ, ᱢᱤᱫ ᱥᱮᱨᱢᱟ ᱵᱟᱦᱨᱮ ᱨᱤᱧ ᱛᱟᱦᱮᱸᱭᱮᱱᱟ, ᱤᱱᱟᱹ ᱵᱷᱤᱛᱤᱨ ᱨᱮᱜᱮ ᱟᱹᱛᱩ ᱫᱤᱥᱚᱢ ᱠᱚ ᱟᱹᱰᱤ ᱡᱳᱨ ᱵᱚᱫᱚᱞ ᱟᱠᱟᱱ ᱛᱟᱭᱟ᱾ ᱦᱚ, ᱟᱯᱮ ᱡᱟᱦᱟᱸ ᱠᱟᱱ ᱜᱮ, ᱚᱲᱟᱜ ᱢᱟᱲᱟᱝ ᱥᱮᱴᱮᱨ ᱞᱮᱱ ᱜᱮ᱾ ᱯᱟᱱᱚ, ᱟᱢ? ᱢᱟᱹᱴᱠᱩ ᱫᱟ, ᱟᱢ? ᱟᱢ ᱱᱚᱰᱮ ᱫᱚ ᱪᱤᱠᱟᱹᱛᱮ? ᱯᱟᱱᱚ, ᱟᱢ ᱢᱤᱫᱴᱤᱡ ᱠᱟᱛᱷᱟ ᱵᱟᱢ ᱵᱟᱲᱟᱭ ᱟᱠᱟᱫ? ᱪᱮᱫ? ᱵᱟᱦᱨᱮ ᱠᱟᱹᱢᱤᱧ ᱪᱟᱞᱟᱣ ᱞᱮᱱᱟ᱾ ᱦᱚᱸ᱾ ᱚᱸᱰᱮ ᱢᱟ ᱟᱹᱰᱤ ᱥᱚᱠᱛᱚ ᱠᱚ ᱫᱟᱫᱟᱞ ᱠᱟᱱ ᱫᱚ᱾ ᱫᱟᱫᱟᱞ ᱠᱟᱱᱟ ᱠᱚ? ᱫᱟᱫᱟᱞ ᱠᱟᱱᱟ ᱠᱚ, ᱵᱟᱹᱲᱤᱭᱟᱹ ᱠᱚᱥᱴᱚ ᱛᱤᱧ ᱯᱩᱡᱟᱹᱭᱮᱫ ᱠᱟᱱᱟ᱾ ᱚᱦᱚ, ᱛᱟᱨᱯᱚᱨᱮ? ᱯᱟᱱᱚ, ᱟᱨ ᱵᱟᱲᱟᱭᱟᱢ, ᱤᱧ ᱦᱤᱡᱩᱜ ᱦᱤᱡᱩᱜ ᱛᱮ ᱟᱢᱟᱜ ᱠᱟᱛᱷᱟ ᱜᱤᱧ ᱪᱤᱱᱛᱟᱹᱭᱮᱫ ᱛᱟᱦᱮᱸᱫ᱾ ᱤᱧᱟᱹᱜ ᱠᱟᱛᱷᱟ? ᱟᱫᱚ ᱟᱢᱟᱜ ᱠᱟᱛᱷᱟ ᱜᱤᱧ ᱪᱤᱱᱛᱟᱹᱭᱟ, ᱤᱧ ᱢᱮᱱᱮ ᱱᱚᱜᱼᱚᱭ ᱡᱮ ᱵᱟᱦᱨᱮ ᱴᱟᱠᱟ ᱛᱮᱫᱚ ᱟᱞᱟᱝ ᱞᱟᱝ ᱵᱟᱯᱞᱟ ᱠᱚᱜᱼᱟ ᱦᱩᱛᱠᱟᱹᱢ᱾ ᱵᱟᱯᱞᱟ ᱠᱚᱜᱼᱟ ᱦᱩᱛᱠᱟᱹᱢ, ᱵᱟᱯᱞᱟ ᱠᱚᱜᱼᱟ ᱞᱟᱝ ᱦᱩᱛᱠᱟᱹᱢ᱾ ᱱᱤᱛᱚᱜ ᱟᱢᱤᱧ ᱧᱮᱞ ᱠᱮᱫ ᱢᱮᱭᱟ, ᱱᱤᱛᱚᱜ ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱯᱟᱱᱚ᱾ ᱚᱦᱚ, ᱟᱫᱚ ᱟᱢ ᱫᱚ ᱱᱚᱰᱮ ᱫᱚ ᱚᱠᱟᱛᱮᱢ ᱦᱤᱡᱩᱜ ᱠᱟᱱᱟ? ᱦᱮᱸ? ᱚᱠᱟᱛᱮ? ᱱᱚᱰᱮ? ᱦᱮᱸ? ᱱᱚᱰᱮ ᱫᱚ ᱚᱠᱟᱛᱮ? ᱮ ᱯᱟᱱᱚ, ᱱᱚᱣᱟ ᱫᱚ ᱟᱞᱮ ᱚᱲᱟᱜ ᱠᱟᱱ ᱫᱚ᱾ ᱚᱦᱚ, ᱱᱚᱣᱟ ᱫᱚ ᱟᱯᱮ ᱚᱲᱟᱜ ᱠᱟᱱᱟ? ᱦᱳᱭ, ᱱᱚᱣᱟ ᱫᱚ ᱟᱞᱮ ᱚᱲᱟᱜ ᱠᱟᱱᱟ᱾ ᱯᱟᱱᱚ, ᱟᱢ ᱵᱟᱠᱷᱨᱟ ᱞᱟᱹᱰᱩ᱾ ᱞᱟᱹᱰᱩ? ᱫᱮ, ᱫᱮ, ᱚᱰᱚᱠ ᱢᱮ ᱫᱮ᱾ ᱮ ᱯᱟᱱᱚ, ᱦᱮᱸ? ᱠᱤᱨᱤᱧ ᱢᱟᱧ ᱦᱤᱲᱤᱧ ᱠᱮᱫ᱾ ᱚ, ᱵᱟᱢ ᱟᱹᱜᱩ ᱟᱠᱟᱫ ᱫᱚ? ᱵᱟᱹᱧ ᱟᱹᱜᱩ ᱛᱚᱨᱟ ᱟᱠᱟᱫ ᱯᱟᱨᱟ᱾ ᱚᱱᱟ ᱠᱚᱫᱚ ᱪᱷᱟᱲᱚ ᱯᱟᱱᱚ᱾ ᱦᱮᱸ᱾ ᱟᱢ ᱞᱟᱹᱭ ᱢᱮᱥᱮ, ᱱᱚᱰᱮ ᱟᱞᱮ ᱚᱲᱟᱜ ᱨᱮᱫᱚ ᱪᱮᱫ ᱮᱢ ᱪᱤᱠᱟᱹᱭᱮᱫᱼᱟ? ᱟᱯᱮ ᱚᱲᱟᱜ ᱨᱮ, ᱥᱟᱹᱨᱤ ᱜᱮ, ᱦᱳᱭ, ᱢᱟᱱᱮ, ᱪᱮᱫ ᱮᱢ ᱪᱤᱠᱟᱹᱭᱮᱫᱼᱟ? ᱱᱚᱰᱮ ᱤᱧ ᱪᱮᱫ ᱤᱧ ᱪᱤᱠᱟᱹᱭᱮᱫᱼᱟ, ᱢᱟᱱᱮ ᱦᱳᱭ, ᱞᱟᱹᱭ, ᱞᱟᱹᱭ᱾ ᱯᱟᱱᱚ? ᱢᱟᱱᱮ ᱤᱧ ᱱᱚᱰᱮ, ᱦᱚᱸ᱾ ᱤᱧ ᱫᱚ ᱦᱟᱱᱟ ᱟᱴᱮᱫ ᱨᱤᱧ ᱛᱟᱺᱜᱤ ᱟᱠᱟᱫ ᱢᱮᱭᱟ᱾ ᱮᱱᱟᱝ ᱨᱮ ᱱᱚᱛᱮᱢ ᱚᱰᱚᱠ ᱟᱠᱟᱱᱟ, ᱫᱚᱢ ᱚᱰᱚᱠ ᱟᱠᱟᱱᱟ᱾ ᱤᱧ ᱫᱚ ᱮᱠᱞᱟ ᱢᱟᱥᱮᱢ ᱵᱟᱹᱜᱤ ᱟᱠᱟᱫᱤᱧᱟ᱾ ᱫᱮᱞᱟ, ᱫᱮᱞᱟ, ᱦᱤᱡᱩᱜ ᱢᱮ, ᱫᱮᱞᱟ, ᱫᱮᱞᱟ, ᱫᱮᱞᱟ᱾ ᱟᱢ ᱩᱱᱤ ᱫᱚᱨᱠᱟᱨᱮᱫ ᱢᱮ ᱠᱷᱟᱱ ᱫᱚ, ᱦᱮᱡ ᱞᱮᱱ ᱢᱮ, ᱫᱮᱞᱟ, ᱦᱮᱡ ᱞᱮᱱ ᱢᱮ, ᱫᱮᱞᱟ᱾ ᱭᱟ, ᱭᱟ, ᱱᱩᱭ ᱠᱚᱲᱟ ᱫᱚ ᱚᱠᱚᱭ ᱭᱟ? ᱭᱟ, ᱟᱨᱦᱚᱸ ᱱᱚᱜᱼᱚᱭ ᱯᱟᱱᱚ ᱦᱚᱦᱚ ᱤᱫᱤ ᱠᱮᱫᱮ, ᱟᱹᱰᱤ ᱟᱡᱤᱡ ᱱᱤᱡᱚᱨ ᱦᱚᱲ ᱞᱮᱠᱟ ᱫᱚᱭᱟ᱾ ᱥᱟᱞᱟ ᱱᱩᱭ ᱠᱚᱲᱟ ᱵᱟᱹᱧ ᱧᱮᱞ ᱵᱟᱲᱟ ᱟᱠᱟᱫᱮᱭᱟ᱾ ᱥᱮ ᱤᱧ ᱢᱟ ᱠᱚᱱᱯᱷᱤᱭᱩᱡᱽ ᱜᱤᱧ ᱵᱩᱡᱷᱟᱹᱣ ᱠᱮᱫᱟ, ᱱᱩᱭ ᱠᱚᱲᱟ ᱫᱚ ᱚᱠᱚᱭ ᱭᱟ? ᱪᱮᱫ ᱭᱟ ᱠᱩᱢᱟᱹᱝ ᱠᱚᱲᱟ? ᱱᱚᱰᱮᱢ ᱛᱤᱸᱜᱩ ᱠᱟᱱᱟ? ᱦᱳᱭ ᱭᱟ ᱠᱩᱢᱟᱹᱝ᱾ ᱪᱮᱫ ᱮᱢ ᱪᱤᱠᱟᱹᱭᱟ ᱛᱤᱸᱜᱩ ᱠᱟᱛᱮ ᱫᱚ? ᱪᱮᱫ ᱤᱧ ᱪᱤᱠᱟᱹᱭᱟ ᱵᱟᱝ? ᱦᱳᱭ᱾ ᱟᱨ ᱤᱭᱟᱹ, ᱩᱱᱠᱤᱱ ᱫᱚ ᱚᱠᱟ ᱥᱮᱫ ᱠᱟᱱᱟ ᱩᱱᱠᱤᱱ? ᱩᱱᱠᱤᱱ ᱚᱲᱟᱜ ᱨᱮᱠᱤᱱ ᱵᱚᱞᱚ ᱟᱠᱟᱱᱟ ᱯᱩᱨᱟᱹ᱾ ᱚᱲᱟᱜ ᱨᱮᱠᱤᱱ ᱵᱚᱞᱚ ᱟᱠᱟᱱᱟ? ᱦᱳᱭ᱾ ᱟᱫᱚ ᱟᱢ ᱫᱚ ᱪᱮᱫ ᱱᱚᱰᱮ ᱫᱚᱢ ᱛᱤᱸᱜᱩ ᱟᱠᱟᱱᱟ ᱟᱫᱚ? ᱪᱮᱫ ᱱᱚᱰᱮᱧ ᱛᱤᱸᱜᱩ ᱟᱠᱟᱱᱟ? ᱤᱧ ᱱᱚᱰᱮ ᱥᱤᱠᱩᱨᱤᱴᱤ ᱞᱮᱠᱟ ᱠᱤᱱ ᱛᱤᱸᱜᱩ ᱦᱚᱪᱚ ᱟᱠᱟᱫᱤᱧᱟ ᱛᱷᱚᱲᱟ᱾ ᱩᱱᱤ ᱯᱟᱱᱚ ᱢᱟᱲᱟᱝ ᱫᱚᱭ ᱞᱟᱹᱭ ᱟᱹᱫᱤᱧᱟ, ᱮᱠᱞᱟ ᱜᱤᱧ ᱦᱤᱡᱩᱜ ᱠᱟᱱᱟ, ᱟᱨ ᱱᱤᱛᱚᱜ ᱫᱚ ᱦᱟᱹᱱᱤ ᱟᱹᱜᱩ ᱛᱚᱨᱟ ᱟᱠᱟᱫᱮ ᱛᱮ ᱩᱱᱠᱤᱱ ᱢᱤᱫᱴᱟᱝ ᱨᱩᱢ ᱨᱮᱠᱤᱱ ᱛᱟᱦᱮᱱ ᱠᱟᱱᱟ᱾ ᱤᱭᱟᱹ, ᱦᱳᱭ, ᱟᱢ ᱢᱟ ᱛᱚᱢ ᱞᱟᱹᱭᱮᱫ ᱛᱟᱦᱮᱸᱫ ᱩᱱᱤ ᱢᱟ ᱮᱠᱞᱟ ᱜᱮ ᱦᱤᱡᱩᱜᱼᱟ ᱢᱮᱱᱛᱮ᱾ ᱟᱨ ᱱᱩᱭ ᱠᱚᱲᱟ ᱫᱚ? ᱚᱱᱟ ᱜᱮᱛᱚ ᱭᱟ ᱠᱩᱢᱟᱹᱝ, ᱤᱧ ᱢᱟ ᱟᱹᱰᱤ ᱨᱟᱹᱜᱤ ᱜᱤᱧ ᱵᱩᱡᱷᱟᱹᱣ ᱪᱟᱵᱟ ᱠᱮᱫ᱾ ᱟᱫᱚ ᱩᱱᱠᱤᱱ ᱫᱚᱠᱤᱱ ᱟᱹᱠᱤᱱ ᱠᱟᱱᱟ᱾ ᱚᱱᱟᱜᱮ ᱢᱤᱫ ᱴᱷᱮᱱ ᱠᱤᱱ ᱛᱟᱦᱮᱱ ᱠᱷᱟᱱ ᱫᱚ ᱨᱟᱹᱜᱤ ᱜᱤᱧ ᱵᱩᱡᱷᱟᱹᱣ ᱪᱟᱵᱟᱭᱟ᱾ ᱭᱟ, ᱩᱱᱠᱤᱱ ᱫᱚ ᱛᱟᱦᱮᱸ ᱦᱚᱪᱚ ᱟᱹᱠᱤᱱ ᱢᱮ, ᱡᱩᱫᱤ ᱠᱤᱱ ᱟᱹᱠᱤᱱ ᱠᱟᱱᱟ, ᱟᱹᱠᱤᱱ ᱡᱩᱫᱤ ᱩᱱᱠᱤᱱ ᱫᱩᱞᱟᱹᱲᱤᱭᱟᱹ ᱠᱟᱱᱟ ᱠᱤᱱ, ᱟᱹᱠᱤᱱ ᱛᱟᱦᱮᱸ ᱦᱚᱪᱚ ᱟᱹᱠᱤᱱ ᱢᱮ, ᱟᱢ ᱫᱚ ᱪᱮᱫᱟᱜ ᱮᱢ ᱨᱟᱹᱜᱤᱜ ᱠᱟᱱᱟ? ᱤᱧ ᱪᱮᱫᱟᱜ ᱤᱧ ᱨᱟᱹᱜᱤᱜ ᱠᱟᱱᱟ? ᱵᱟᱝᱟ, ᱤᱧ ᱪᱮᱫᱟᱜ ᱤᱧ ᱨᱟᱹᱜᱤᱜ ᱠᱟᱱᱟ? ᱩᱱᱤ ᱞᱟᱹᱭ ᱟᱹᱫᱤᱧᱟ ᱯᱨᱟᱭ ᱤᱧ ᱮᱠᱞᱟ ᱜᱤᱧ ᱪᱟᱞᱟᱜ ᱠᱟᱱᱟ, ᱱᱤᱛᱚᱜ ᱦᱟᱹᱱᱤ ᱟᱹᱜᱩ ᱠᱟᱛᱮ ᱦᱮᱡ ᱟᱠᱟᱱ ᱫᱚ ᱵᱟᱹᱧ ᱨᱟᱹᱜᱤᱜᱼᱟ ᱵᱟ? ᱭᱟ, ᱪᱮᱫᱟᱜ ᱮᱢ ᱨᱟᱹᱜᱤᱜᱼᱟ? ᱡᱩᱫᱤ ᱟᱡ ᱵᱟᱭ ᱫᱤᱞ ᱫᱟᱲᱮᱭᱟᱜᱼᱟ ᱞᱟᱹᱞᱟᱹᱭ ᱡᱮ ᱱᱚᱝᱠᱟ ᱱᱚᱝᱠᱟ, ᱟᱹᱠᱤᱱ ᱢᱤᱫ ᱴᱷᱮᱱ ᱥᱟᱱᱟ ᱟᱠᱟᱫ ᱠᱤᱱᱟ, ᱟᱫᱚ ᱩᱱᱟᱹᱜ ᱨᱟᱹᱜᱤ ᱨᱮᱱᱟᱜ ᱫᱚ ᱛᱟᱦᱮᱸ ᱦᱚᱪᱚ ᱟᱹᱠᱤᱱ᱾ ᱮ ᱠᱩᱢᱟᱹᱝ, ᱟᱢ ᱫᱚ ᱵᱟᱢ ᱵᱟᱲᱟᱭᱟ᱾ ᱦᱮᱸ᱾ ᱱᱤᱛᱚᱜ ᱱᱚᱜᱼᱚᱭ ᱡᱟᱦᱟᱸᱭ ᱵᱟᱹᱦᱩ ᱢᱮᱱᱟᱭ ᱫᱚ, ᱢᱟᱱᱮ ᱠᱩᱢᱟᱹᱝ ᱵᱟᱹᱦᱩ, ᱦᱳᱭ᱾ ᱩᱱᱤ ᱢᱟᱲᱟᱝ ᱨᱮᱫᱚ ᱱᱩᱭ ᱯᱟᱱᱚ ᱥᱟᱞᱟᱜ ᱤᱧ ᱫᱩᱧ ᱫᱩᱞᱟᱹᱲᱮᱫ ᱛᱟᱦᱮᱸᱫ᱾ ᱱᱩᱭ ᱫᱚ ᱟᱹᱵᱤᱱ ᱜᱮᱵᱤᱱ ᱛᱟᱦᱮᱱᱟ ᱢᱮᱱᱛᱮ? ᱟᱹᱞᱤᱧ ᱜᱮᱞᱤᱧ ᱛᱟᱦᱮᱱᱟ ᱢᱮᱱᱛᱮ, ᱦᱳᱭ᱾ ᱦᱮᱸ, ᱱᱚᱰᱮ ᱫᱚ᱾ ᱟᱫᱚ? ᱦᱚᱦᱚᱣᱟᱫᱮ ᱛᱟᱦᱮᱱᱟᱢ? ᱦᱚᱦᱚᱣᱟᱫᱮ ᱛᱟᱦᱮᱱᱤᱧ᱾ ᱦᱚᱦᱚᱣᱟᱫᱮ ᱛᱟᱦᱮᱱᱤᱧ, ᱩᱱᱤ ᱢᱟ ᱦᱟᱹᱱᱤ ᱠᱚᱲᱟ ᱟᱹᱜᱩ ᱠᱟᱛᱮ ᱦᱮᱡ ᱮᱱᱟ᱾ ᱟᱪᱪᱷᱟ, ᱛᱚᱵᱮ ᱱᱤᱛᱚᱜ ᱪᱮᱫ ᱪᱤᱠᱟᱹ ᱦᱩᱭᱩᱜᱼᱟ? ᱤᱭᱟ, ᱤᱧ ᱚᱠᱟ ᱠᱟᱛᱷᱟ ᱠᱚᱱᱯᱷᱤᱭᱩᱡᱽ ᱨᱮ ᱢᱮᱱᱟᱹᱧᱟ, ᱱᱩᱠᱤᱱ ᱦᱚᱸᱭᱟ ᱤᱱᱟᱹ ᱠᱟᱛᱷᱟ ᱜᱮᱠᱤᱱ ᱨᱚᱯᱚᱲ ᱠᱟᱱ ᱫᱚ᱾ ᱦᱟᱯᱮ, ᱤᱧ ᱠᱩᱞᱤ ᱞᱮᱠᱤᱱ ᱜᱮ᱾ ᱫᱮᱞᱟ, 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 ᱦᱤᱡᱩᱜ, ᱫᱮᱞᱟ, ᱦᱤᱡᱩᱜ᱾ ᱦᱮᱸ? ᱢᱚᱱᱮ ᱢᱚᱱᱮ ᱪᱮᱫ ᱮᱢ ᱵᱷᱟᱹᱵᱤᱭᱟ? ᱢᱚᱱᱮ ᱢᱚᱱᱮ ᱪᱮᱫ ᱮᱢ ᱵᱷᱟᱹᱵᱤ ᱠᱟᱱᱟ, ᱦᱮᱸ? ᱟᱞᱮ ᱚᱲᱟᱜ ᱪᱮᱫ ᱚᱭᱚ ᱨᱩᱢᱮᱢ ᱵᱷᱟᱹᱵᱤ ᱠᱮᱜᱼᱟ ᱥᱮ ᱵᱟᱝ? ᱦᱟᱹᱱᱤ ᱱᱟᱹᱭ ᱠᱚᱲᱟ ᱥᱟᱞᱟᱜ ᱦᱟᱹᱱᱤ ᱦᱤᱡᱩᱜ ᱠᱟᱱᱟ ᱟᱞᱮ ᱚᱲᱟᱜ ᱛᱮ᱾ ᱢᱟᱲᱟᱝ ᱤᱧ ᱥᱟᱞᱟᱜ ᱮᱢ ᱨᱚᱯᱚᱲ ᱠᱟᱛᱷᱟ᱾ ᱤᱧ ᱵᱟᱦᱨᱮ ᱨᱮ ᱢᱤᱫ ᱡᱟᱭᱜᱟ ᱨᱮ ᱦᱤᱡᱩᱜ, ᱱᱩᱭ ᱠᱚᱲᱟ ᱥᱟᱞᱟᱜ ᱮᱢ ᱨᱚᱯᱚᱲ ᱠᱟᱱᱟ ᱵᱟᱝ? ᱦᱮᱸ? ᱪᱮᱫ ᱵᱟᱦᱨᱮ ᱥᱮᱫ ᱪᱟᱹᱞᱩ ᱠᱟᱜᱼᱟ ᱥᱮ ᱪᱮᱫ? ᱮ ᱭᱟ ᱵᱟᱹᱵᱩ, ᱟᱸᱡᱚᱢ ᱞᱮᱢ, ᱢᱟᱹᱨᱠᱩ, ᱤᱭᱟᱹ, ᱪᱤᱠᱟᱹᱭᱮᱱᱟ? ᱦᱚᱞᱟ ᱢᱟᱦᱫᱮᱨ ᱵᱟᱯᱮ ᱴᱷᱤᱠ ᱜᱮ ᱛᱟᱦᱮᱸ ᱫᱚ᱾ ᱪᱮᱫ ᱵᱟᱹᱧ ᱟᱸᱡᱚᱢᱟ, ᱪᱮᱫ ᱟᱸᱡᱚᱢᱟᱹᱧ? ᱛᱮᱦᱮᱧ ᱫᱚ ᱪᱮᱫ ᱦᱚᱸ ᱵᱟᱹᱧ ᱟᱸᱡᱚᱢᱟ᱾ ᱩᱱᱟᱹᱜ ᱱᱩᱭ ᱠᱩᱲᱤ ᱢᱟᱲᱟᱝ ᱫᱚ ᱤᱧ ᱥᱟᱞᱟᱜ ᱫᱩᱞᱟᱹᱲᱮᱫ ᱛᱟᱦᱮᱸᱫ, ᱱᱤᱛᱚᱜ ᱫᱚ ᱱᱩᱭ ᱪᱮᱫ ᱤᱧ ᱢᱮᱛᱟᱭᱟ? ᱪᱷᱤ, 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 ᱪᱷᱤ᱾ ᱪᱮᱫ ᱮᱢ ᱞᱟᱹᱭᱮᱫ ᱛᱟᱦᱮᱸᱫ? ᱮ ᱢᱟᱹᱴᱠᱩ, ᱭᱟ, ᱱᱩᱭ ᱫᱚ ᱟᱢ ᱦᱤᱞᱤ ᱦᱩᱱᱟᱹᱝ ᱮ ᱦᱩᱭ ᱠᱚᱜᱼᱟ᱾ ᱵᱟᱝᱟ ᱫᱟ, ᱱᱩᱭ ᱠᱩᱲᱤ ᱫᱚ ᱤᱧ ᱥᱟᱞᱟᱜ ᱨᱚᱯᱚᱲ ᱠᱟᱱᱟ᱾ ᱭᱟ, ᱱᱩᱭ ᱫᱚ ᱤᱧ ᱥᱟᱞᱟᱜ ᱨᱚᱯᱚᱲ ᱠᱟᱱ ᱛᱟᱦᱮᱸᱫ᱾ ᱵᱟᱝᱟ, ᱵᱟᱝᱟ᱾ ᱭᱟ, ᱵᱷᱩᱞ ᱛᱤᱧ ᱵᱟᱯᱞᱟ ᱜᱚᱫ ᱮᱱᱟ, ᱵᱟᱠᱷᱟᱱ ᱱᱩᱭ ᱫᱚ ᱤᱧ ᱜᱮ ᱢᱟᱲᱟᱝ ᱱᱩᱭ ᱥᱟᱞᱟᱜ ᱫᱚᱧ ᱨᱚᱯᱚᱲ ᱠᱟᱱ ᱛᱟᱦᱮᱸᱫ᱾ ᱱᱩᱭ ᱫᱚ ᱤᱧᱤᱡ ᱠᱟᱱᱟ᱾ ᱭᱟ, ᱟᱹᱵᱤᱱᱤᱡ ᱫᱚ ᱵᱟᱝᱜᱮ, ᱱᱩᱭ ᱫᱚ ᱤᱧᱤᱡ ᱠᱟᱱᱟᱭ, ᱚᱱᱟᱛᱮ ᱯᱟᱨᱟ ᱤᱧ ᱥᱟᱞᱟᱜ ᱦᱮᱡ ᱟᱠᱟᱱᱟ ᱱᱚᱰᱮ᱾ ᱟᱹᱵᱤᱱ ᱵᱤᱱ ᱫᱳᱥᱮ ᱠᱟᱱ ᱫᱚ ᱪᱤᱠᱟᱹᱛᱮ ᱜᱟᱱᱚᱜᱼᱟ? ᱱᱩᱭ ᱫᱚ ᱤᱧᱤᱡ ᱜᱮ, ᱚᱱᱟ ᱠᱷᱟᱹᱛᱤᱨ ᱱᱚᱰᱮᱧ ᱦᱮᱡ ᱟᱹᱜᱩ ᱟᱠᱟᱫᱮ ᱛᱟᱦᱮᱸᱫ ᱯᱨᱟᱭ᱾ ᱵᱟᱝᱟ, ᱱᱩᱭ ᱫᱚ ᱤᱧ ᱥᱟᱞᱟᱜ ᱢᱟᱲᱟᱝ ᱨᱚᱯᱚᱲ ᱠᱟᱱ ᱛᱟᱦᱮᱸᱫ ᱯᱨᱟᱭ᱾ ᱟᱨ ᱨᱚᱯᱚᱲ ᱮᱱᱟ, ᱚᱱᱟ ᱫᱚ ᱴᱷᱤᱠ ᱜᱮᱭᱟ, ᱮᱱᱠᱷᱟᱱ ᱟᱹᱞᱤᱧᱟᱜ ᱫᱚ ᱡᱟᱦᱟᱸ ᱛᱤᱱᱟᱹᱜ ᱥᱟᱹᱜᱟᱹᱭ ᱢᱮᱱᱟᱜᱼᱟ, ᱱᱤᱛᱚᱜ ᱯᱟᱞᱮ ᱱᱚᱣᱟ ᱵᱟᱨᱭᱟ ᱯᱮᱭᱟ ᱜᱟᱱ ᱞᱤᱧ ᱨᱟᱹᱯᱩᱫ ᱪᱟᱵᱟ ᱠᱮᱫ ᱜᱮᱭᱟ᱾ ᱱᱚᱣᱟ ᱟᱹᱞᱤᱧ ᱫᱚ, ᱟᱹᱞᱤᱧ ᱭᱟ, ᱜᱮ ᱚᱱᱟ ᱢᱟ ᱵᱟᱵᱟ, ᱱᱚᱣᱟ ᱫᱚ ᱡᱷᱚᱛᱚ ᱟᱢᱟᱜ ᱵᱷᱩᱞ ᱠᱟᱱᱟ᱾ ᱱᱚᱣᱟ ᱱᱚᱝᱠᱟᱱ ᱠᱚ ᱯᱷᱟᱞᱛᱩ ᱦᱚᱲ ᱟᱵᱚ ᱚᱲᱟᱜ ᱨᱮᱢ ᱛᱟᱦᱮᱸ ᱦᱚᱪᱚᱭᱮᱫ ᱠᱚ ᱫᱚ ᱪᱮᱫ ᱠᱷᱟᱹᱛᱤᱨ? ᱦᱮᱸ? ᱪᱮᱫ ᱠᱷᱟᱹᱛᱤᱨ ᱛᱟᱦᱮᱸ ᱦᱚᱪᱚᱭᱮᱫ ᱠᱚᱣᱟ? ᱤᱧ ᱫᱩᱧ ᱵᱟᱲᱟᱭᱟ ᱱᱩᱭ ᱫᱚ ᱱᱟᱹᱭᱤᱡ ᱠᱟᱱᱟ ᱥᱮ ᱦᱟᱹᱱᱤᱡ ᱠᱟᱱᱟ᱾ ᱤᱧ ᱵᱟᱲᱟᱭᱟ ᱯᱮᱲᱟ ᱦᱚᱲᱮ ᱦᱮᱡ ᱟᱠᱟᱱᱟ, ᱦᱮᱡ ᱟᱠᱟᱱᱟ ᱟᱫᱚ᱾ ᱯᱮᱲᱟ ᱦᱚᱲᱮ ᱦᱮᱡ ᱟᱠᱟᱱᱟ᱾ ᱟᱢ ᱵᱮᱥ ᱵᱮᱥ ᱛᱤᱧ ᱢᱮᱛᱟᱢ ᱠᱟᱱᱟ, ᱱᱩᱠᱩ ᱡᱷᱚᱛᱚ ᱞᱟᱜᱟ ᱜᱤᱰᱤ ᱠᱚᱢ᱾ ᱭᱟ, ᱞᱟᱜᱟ ᱫᱚ ᱵᱟᱭ ᱦᱩᱭᱩᱜᱼᱟ, ᱟᱹᱞᱤᱧ ᱫᱚ ᱟᱹᱞᱤᱧ ᱛᱮᱜᱮ ᱞᱤᱧ ᱪᱟᱞᱟᱜᱼᱟ ᱱᱟᱦᱟᱜ᱾ ᱭᱟ, ᱟᱯᱮ ᱛᱷᱤᱨᱚᱜ ᱯᱮᱧ ᱢᱮᱛᱟ ᱯᱮ ᱠᱟᱱᱟ᱾ ᱪᱮᱫ ᱞᱮ ᱛᱷᱤᱨᱚᱜᱼᱟ? ᱭᱟ, ᱟᱯᱮᱭᱟᱜ ᱠᱟᱛᱷᱟ ᱟᱸᱡᱚᱢ ᱛᱮ ᱤᱧ ᱫᱚ ᱞᱟᱡᱟᱣ ᱜᱤᱧ ᱵᱩᱡᱷᱟᱹᱣᱮᱫᱼᱟ᱾ ᱭᱟ, ᱫᱩᱱᱤᱭᱟᱹ ᱨᱮ ᱠᱩᱲᱤ ᱵᱟᱹᱱᱩᱜ ᱠᱚᱣᱟ, ᱟᱹᱵᱤᱱ ᱵᱚᱭᱦᱟ ᱠᱚᱲᱟ ᱟᱨᱦᱚᱸ ᱱᱟᱹᱠᱤᱱ᱾ ᱢᱟᱱᱮ ᱱᱩᱭ ᱜᱮ ᱢᱤᱫᱴᱤᱡ ᱠᱩᱲᱤ ᱢᱮᱱᱟᱭᱟ, ᱱᱩᱭ ᱞᱟᱹᱜᱤᱫ ᱯᱮ ᱯᱟᱜᱽᱞᱟ ᱟᱠᱟᱱᱟ, ᱱᱩᱱᱟᱹᱜ ᱤᱧ ᱞᱟᱡᱟᱣ ᱜᱤᱧ ᱵᱩᱡᱷᱟᱹᱣᱮᱫᱼᱟ ᱟᱯᱮᱭᱟᱜ ᱠᱟᱛᱷᱟ ᱟᱸᱡᱚᱢ ᱛᱮ᱾ ᱞᱟᱡᱟᱣ ᱠᱟᱛᱷᱟ ᱫᱚ ᱵᱟᱝᱟ ᱵᱟ, ᱟᱫᱚ ᱢᱟᱱᱮ ᱩᱱ ᱡᱚᱠᱷᱟᱡ ᱫᱚ ᱵᱟᱞᱮ ᱵᱟᱲᱟᱭ ᱫᱚ ᱡᱮ ᱱᱩᱭ ᱨᱮᱱ ᱢᱟᱱᱮ ᱩᱱᱟᱹᱜ ᱜᱟᱱ ᱦᱮᱨᱮᱞ ᱢᱮᱱᱟᱜ ᱠᱚᱛᱟᱭᱟ᱾ ᱮᱠᱪᱩᱭᱮᱞᱤ ᱟᱵᱤᱱ ᱪᱮᱫ ᱢᱮᱢᱮᱱ ᱥᱟᱱᱟᱭᱮᱫ ᱵᱮᱱᱟ ᱚᱱᱟ ᱴᱷᱟᱹᱣᱠᱟᱹ ᱵᱟᱵᱤᱱ ᱢᱮᱱᱮᱫᱼᱟ? ᱪᱮᱫ ᱢᱮᱢᱮᱱ ᱥᱟᱱᱟᱧ ᱠᱟᱱᱟ? ᱦᱮᱸ? ᱫᱩᱱᱤᱭᱟᱹ ᱨᱤᱧ ᱟᱸᱡᱚᱢ ᱟᱠᱟᱫᱼᱟ, ᱦᱮᱸ᱾ ᱠᱩᱲᱤ ᱠᱚ ᱦᱤᱨᱳ ᱢᱮᱭᱟ, ᱦᱮᱸ᱾ ᱠᱩᱲᱤ ᱠᱚ ᱦᱤᱨᱳ ᱢᱟᱠᱚᱣᱟ᱾ ᱦᱳᱭ, ᱦᱮᱸ᱾ ᱭᱟ, ᱛᱮᱦᱮᱧ ᱤᱧ ᱢᱮᱫ ᱛᱮᱯᱮ ᱧᱮᱞ ᱦᱚᱪᱚᱧ ᱠᱟᱱᱟ, ᱢᱮᱫ ᱯᱮᱨᱮᱡ᱾ ᱭᱟ, ᱟᱯᱮ ᱫᱚ ᱠᱚᱲᱟ ᱠᱚ ᱦᱤᱨᱳᱢ ᱟᱠᱟᱫ ᱯᱮᱭᱟ᱾